ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮ ᱛᱟᱵᱚᱱ? ᱟᱥᱟᱭᱮᱫ ᱟᱹᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱛᱚ ᱵᱷᱤᱰᱤᱭᱳ ᱛᱮᱦᱮᱧ ᱫᱚᱵᱚ ᱮᱛᱚᱦᱚᱵ ᱞᱮᱜᱮ ᱟᱬᱜᱟᱛ ᱨᱮᱜᱮ ᱛᱟᱵᱚᱱ᱾ ᱛᱚ ᱫᱮᱞᱟ ᱵᱚᱱ, ᱪᱮᱫ ᱠᱚ ᱪᱤᱠᱟᱹ ᱦᱩᱭᱩᱜ ᱠᱟᱱᱟ, ᱚᱠᱟ ᱥᱮᱫ ᱠᱚ ᱪᱟᱞᱟᱣ ᱦᱩᱭᱩᱜ ᱠᱟᱱᱟ, ᱟᱨ ᱯᱨᱳᱜᱨᱟᱢ ᱠᱚ ᱟᱹᱰᱤᱜᱟᱱ ᱢᱮᱱᱟᱜᱼᱟ ᱱᱟᱜ ᱛᱟᱵᱚᱱ ᱱᱤᱭᱟᱹ ᱵᱟᱨᱥᱤᱧ᱾ ᱮᱱᱠᱷᱟᱱ ᱟᱨ ᱦᱤᱡᱩᱜ ᱠᱟᱱ ᱨᱚᱡᱚ ᱵᱟᱥᱠᱮ ᱨᱮᱱᱟᱜ ᱡᱟᱛᱨᱟ ᱛᱟᱞᱮ ᱢᱮᱱᱟᱜᱼᱟ, ᱚᱱᱟ ᱠᱚᱦᱚᱸ ᱛᱮᱦᱮᱧ ᱞᱤᱧ ᱞᱟᱹᱭ ᱥᱚᱫᱚᱨ ᱟᱯᱮᱭᱟ, ᱟᱨ ᱡᱚᱛᱚ ᱠᱚᱜᱮ ᱦᱤᱡᱩᱜ ᱢᱟ᱾ ᱛᱚ ᱪᱚᱞᱚ ᱵᱚᱱ ᱥᱴᱟᱨᱴ ᱩᱛᱟᱹᱨ ᱞᱮᱜᱮ᱾ ᱛᱮᱨᱮ ᱧᱮᱞ ᱫᱟᱲᱮᱭᱟᱜ ᱠᱟᱱᱟ ᱛᱟᱵᱚᱱ, ᱥᱟᱢᱟᱱ ᱠᱚ ᱞᱳᱰ ᱟᱠᱟᱱᱟ, ᱟᱨ ᱱᱤᱭᱟᱹ ᱯᱩᱨᱟᱹ ᱡᱳᱨᱥᱳᱨ ᱪᱟᱹᱞᱩ ᱟᱠᱟᱱᱟ ᱛᱟᱵᱚᱱ ᱵᱟᱯᱞᱟ ᱯᱨᱳᱜᱨᱟᱢ᱾ ᱛᱚ ᱪᱟᱞᱟᱣ ᱞᱮᱱᱟ ᱛᱟᱦᱮᱱ, ᱚᱱᱛᱮ ᱠᱷᱚᱱ ᱜᱮ ᱚᱱᱮ ᱞᱳᱰ ᱟᱛᱮᱫ ᱢᱮᱱᱟᱜᱼᱟ᱾ ᱟᱨᱦᱚᱸ ᱛᱮᱦᱮᱧ ᱛᱟᱵᱚᱱ ᱟᱨᱦᱚᱸ ᱪᱟᱞᱟᱜᱼᱟ ᱢᱤᱫ ᱡᱟᱭᱜᱟ᱾ ᱛᱚ ᱚᱠᱟ ᱨᱮ ᱪᱟᱞᱟᱜ ᱠᱟᱱᱟ ᱚᱱᱟ ᱦᱚᱸᱧ ᱫᱮᱠᱷᱟᱣ ᱟᱯᱮᱭᱟ᱾ ᱟᱨ ᱱᱚᱛᱮ ᱛᱟᱵᱚᱱ ᱵᱩᱲᱦᱤ ᱫᱚ ᱯᱩᱨᱟᱹ ᱡᱳᱨᱥᱳᱨ ᱪᱷᱩᱴᱟᱹᱣ ᱟᱠᱟᱱᱟᱭ, ᱡᱚᱜ ᱵᱟᱲᱟᱭᱮᱫᱟᱭ᱾ ᱟᱨ ᱥᱟᱯᱞᱟᱭ ᱫᱟᱜ ᱦᱚᱸ ᱛᱟᱵᱚᱱ ᱥᱮᱛᱟᱜ ᱨᱮ ᱛᱮᱦᱮᱧ ᱫᱚ ᱥᱮᱴᱮᱨ ᱟᱠᱟᱱᱟ, ᱱᱚᱜᱼᱚᱭ ᱪᱮᱲᱮᱢ ᱪᱮᱲᱮᱢ ᱯᱮᱨᱮᱡ ᱟᱠᱟᱱᱟ᱾ ᱟᱨ ᱚᱲᱟᱜ ᱥᱮᱫ ᱨᱮ ᱚᱠᱚᱭ ᱠᱚ ᱪᱮᱫ ᱠᱚ ᱪᱤᱠᱟᱹᱭᱮᱫᱼᱟ, ᱫᱮᱞᱟ ᱵᱚᱱ ᱪᱟᱞᱟᱣ ᱞᱮᱱ ᱜᱮ᱾ ᱟᱹᱰᱤ ᱫᱤᱱ ᱠᱷᱚᱱ ᱛᱟᱵᱚᱱ ᱵᱟᱹᱧ ᱧᱟᱯᱟᱢ ᱦᱚᱪᱚ ᱟᱠᱟᱫ ᱯᱮᱭᱟ᱾ ᱟᱨ ᱜᱟᱹᱰᱤ ᱵᱟᱠᱷᱨᱟ ᱦᱚᱸ ᱛᱟᱵᱚᱱ ᱨᱮᱰᱤᱭᱮᱱᱟ ᱱᱚᱜᱼᱚᱭ ᱵᱟᱝ᱾ ᱩᱴᱷᱟᱹᱣ ᱮᱱᱟ ᱵᱤᱥᱥᱚᱯᱨᱚᱵᱷᱟ, ᱵᱤᱥᱥᱚᱯᱨᱚᱵᱷᱟ ᱩᱴᱷᱟᱹᱣ ᱟᱠᱟᱱᱟ ᱠᱷᱟᱹᱞᱤ ᱛᱟᱵᱚᱱ᱾ ᱱᱚᱣᱟ ᱞᱚᱠᱷᱢᱤ ᱜᱟᱹᱰᱤ ᱨᱮᱭᱟᱜ ᱱᱟᱜ ᱟᱠᱟ ᱠᱟᱱᱟ᱾ ᱟᱨ ᱱᱚᱜᱼᱚᱭ ᱱᱟᱜ ᱜᱟᱲᱟᱝ ᱪᱟᱹᱞᱩ ᱟᱠᱟᱱ ᱜᱮᱭᱟ᱾ ᱟᱨ ᱱᱚᱛᱮ ᱨᱮ ᱛᱟᱵᱚᱱ ᱮᱠᱥᱟᱨᱥᱟᱭᱤᱡᱽ ᱱᱤᱭᱟᱹ ᱪᱷᱩᱴᱟᱹᱣ ᱟᱠᱟᱱᱟ᱾ ᱟᱨ ᱰᱟᱹᱝᱨᱤ ᱠᱚᱦᱚᱸ ᱦᱟᱱᱛᱮ ᱨᱮᱠᱚ ᱛᱚᱞ ᱵᱟᱲᱟ ᱟᱠᱟᱱᱟ᱾ ᱟᱨ ᱱᱚᱛᱮ ᱨᱮ ᱦᱤᱨᱳ ᱛᱟᱵᱚᱱ ᱦᱤᱡᱩᱜ ᱠᱟᱱᱟ, ᱠᱩᱛᱩ ᱦᱤᱨᱳ᱾ ᱟᱨ ᱢᱤᱫᱴᱟᱝ ᱛᱟᱵᱚᱱ ᱱᱟᱥᱮᱱᱟᱜ ᱫᱩᱨᱵᱚᱞ ᱧᱚᱜ ᱟᱠᱟᱱᱟ, ᱚᱠᱟ ᱥᱮᱫ ᱪᱚ ᱢᱮᱱᱟᱭᱟ, ᱩᱱᱤ ᱦᱚᱸᱵᱚᱱ ᱧᱮᱞ ᱧᱚᱜᱮᱭᱟ ᱪᱮᱫ ᱞᱮᱠᱟ ᱛᱟᱭ ᱚᱵᱚᱥᱛᱷᱟ᱾ ᱚᱲᱟᱜ ᱥᱮᱫ ᱜᱮ ᱵᱚᱞᱚ ᱞᱮᱱ ᱜᱮ᱾ ᱠᱩᱛᱩ, ᱠᱩᱛᱩ᱾ ᱠᱩᱛᱩ᱾ ᱚᱠᱟᱭᱮᱱᱟᱭ ᱛᱟᱵᱚᱱ? ᱯᱩᱨᱟᱹ ᱛᱷᱟᱠᱟᱣ ᱩᱛᱟᱹᱨ ᱮᱱᱟ᱾ ᱪᱚ ᱵᱟᱝ ᱛᱟᱵᱚᱱ ᱢᱮᱱᱟᱭ ᱜᱮᱭᱟ᱾ ᱪᱮᱫ ᱞᱮᱠᱟ ᱵᱟᱹᱲᱤ? ᱠᱩᱛᱩ? ᱪᱮᱠᱟ ᱵᱮᱥ ᱵᱟᱢ ᱵᱩᱡᱷᱟᱹᱣᱮᱫᱼᱟ? ᱦᱮᱸ ᱥᱮ? ᱩᱱᱤ ᱡᱟᱦᱟᱸᱭ ᱛᱟᱵᱚᱱ ᱦᱟᱴᱟ ᱠᱟᱴᱟ ᱧᱮᱞᱚᱜ ᱠᱟᱱᱟ, ᱩᱱᱤ ᱜᱮ ᱛᱟᱦᱮᱱ ᱛᱟᱵᱚᱱ ᱱᱟᱥᱮᱱᱟᱜ ᱫᱩᱨᱵᱚᱞ ᱧᱚᱜ ᱠᱟᱱᱟ᱾ ᱩᱱᱤ ᱛᱮᱦᱮᱧ ᱫᱚ ᱤᱧᱡᱮᱠᱥᱚᱱ ᱠᱚ ᱞᱟᱜᱟᱣ ᱧᱚᱜ ᱮᱜᱼᱟ, ᱦᱚᱡᱚᱢ ᱵᱟᱭ ᱫᱟᱲᱮᱭᱟᱜ ᱠᱟᱱᱟ, ᱡᱚᱢᱮᱫ ᱠᱷᱟᱱ ᱩᱞᱟᱹᱭᱮᱫᱼᱟᱭ᱾ ᱦᱮᱸ ᱪᱮ ᱠᱚᱫᱚ? ᱱᱚᱛᱮ ᱢᱚᱨᱟ ᱜᱮ ᱧᱮᱞ ᱜᱚᱫ ᱮᱱᱟ ᱛᱟᱵᱚᱱ, ᱟᱨ ᱱᱩᱭ ᱜᱮ ᱡᱚᱛᱚ ᱠᱷᱚᱱ ᱢᱚᱴᱟ ᱜᱮ ᱛᱟᱦᱮᱸᱭᱟ᱾ ᱱᱚᱝᱠᱟ ᱛᱟᱵᱚᱱ ᱟᱹᱨᱩᱵ ᱥᱟᱯᱷᱟ ᱵᱟᱲᱟ ᱠᱟᱜᱼᱟ ᱠᱚ ᱨᱟᱪᱟ ᱠᱚᱫᱚ᱾ ᱛᱮᱦᱮᱧ ᱫᱚ ᱦᱚᱞᱟ ᱦᱩᱲᱩ ᱛᱟᱥᱮ ᱞᱮᱱᱟ ᱛᱟᱦᱮᱸᱫ᱾ ᱟᱨ ᱡᱮ ᱡᱟᱦᱟᱸ ᱰᱤᱭᱩᱴᱤ ᱠᱚ ᱪᱷᱩᱴᱟᱹᱣ ᱠᱟᱱᱟ ᱛᱟᱵᱚᱱ᱾ ᱟᱨ ᱵᱟᱜᱟᱱ ᱥᱮᱫ ᱛᱟᱵᱚᱱ ᱚᱰᱚᱠ ᱦᱩᱭ ᱟᱠᱟᱱᱟ ᱱᱟᱜ, ᱵᱟᱜᱟᱱ ᱥᱮᱫ ᱵᱚ ᱪᱟᱞᱟᱣ ᱞᱮᱱ ᱜᱮ᱾ ᱟᱹᱰᱤ ᱫᱤᱱ ᱠᱷᱚᱱ ᱵᱟᱜᱟᱱ ᱨᱮᱭᱟᱜ ᱯᱚᱨᱤᱥᱛᱷᱤᱛᱤ ᱵᱟᱹᱧ ᱫᱮᱠᱷᱟᱣ ᱟᱠᱟᱫ ᱯᱮ ᱛᱟᱵᱚᱱ, ᱪᱮᱫ ᱪᱤᱠᱟᱹ ᱟᱠᱟᱱᱟ, ᱪᱮᱫ ᱠᱚ ᱛᱤᱱᱟᱹᱜ ᱢᱮᱱᱟᱜᱼᱟ, ᱪᱮᱫ ᱵᱟᱹᱪᱩᱜᱼᱟ᱾ ᱛᱚ ᱪᱚᱞᱚ ᱵᱚᱱ ᱪᱟᱞᱟᱣ ᱞᱮᱱ ᱜᱮ ᱵᱚᱱ ᱵᱟᱜᱟᱱ ᱥᱮᱫ ᱜᱮ᱾ ᱧᱮᱞ ᱯᱮ ᱛᱟᱵᱚᱱ ᱛᱤᱱᱟᱹᱜ ᱥᱤᱛᱩᱝᱟ, ᱩᱱᱟᱹᱜ ᱜᱷᱟᱥ ᱚᱢᱚᱱᱚᱜᱼᱟ᱾ ᱛᱚ ᱜᱷᱟᱥ ᱠᱚ ᱯᱮᱨᱮᱡ ᱟᱠᱟᱱᱟ ᱱᱟᱜ᱾ ᱱᱚᱣᱟ ᱠᱚᱨᱮ ᱜᱮ ᱧᱮᱞ ᱛᱮ ᱯᱮ ᱴᱷᱤᱠᱟᱹ ᱫᱟᱲᱮᱭᱟᱜᱼᱟ ᱪᱮᱫ ᱞᱮᱠᱟ ᱦᱟᱹᱨᱭᱟᱹᱲ ᱜᱮ ᱧᱮᱞᱚᱜ ᱠᱟᱱᱟ᱾ ᱯᱩᱨᱟᱹ ᱞᱟᱴᱟ ᱪᱟᱵᱟ ᱟᱠᱟᱱᱟ ᱛᱟᱵᱚᱱ᱾ ᱛᱚ ᱱᱚᱣᱟ ᱱᱟᱜ ᱟᱹᱣᱨᱤ ᱥᱤᱜᱼᱟ, ᱚᱱᱟᱛᱮ ᱯᱩᱨᱟᱹ ᱜᱷᱟᱥ ᱜᱮ ᱧᱮᱞᱚᱜ ᱠᱟᱱᱟ᱾ ᱱᱚᱜᱼᱚᱭ ᱵᱤᱞᱟᱹᱛᱤ ᱪᱟᱥ ᱞᱮᱱᱟ ᱛᱟᱵᱚᱱ ᱛᱟᱦᱮᱱ, ᱟᱨ ᱚᱱᱟ ᱛᱟᱞᱟ ᱨᱮᱱᱟᱜ ᱵᱮᱸᱜᱟᱲ᱾ ᱛᱚ ᱱᱚᱛᱮᱱᱟᱜ ᱤᱧ ᱚᱰᱟᱨ ᱟᱠᱟᱫ ᱛᱟᱭᱟ ᱛᱟᱵᱚᱱ ᱩᱱᱤ ᱨᱚᱦᱚᱭ᱾ ᱛᱚ ᱧᱮᱞ ᱞᱮᱜᱮ ᱵᱚᱱ, ᱢᱮᱛᱟᱭ ᱠᱟᱹᱱᱟᱹᱧ ᱵᱤᱞᱟᱹᱛᱤ ᱠᱚ ᱠᱟᱹᱡ ᱛᱟᱵᱚᱱ ᱨᱚᱦᱚᱭ ᱠᱟᱜ ᱢᱮ᱾ ᱟᱨ ᱛᱚᱲᱟ ᱦᱚᱸ ᱱᱟᱥᱮ ᱱᱟᱥᱮ ᱦᱟᱨᱟ ᱧᱚᱜ ᱠᱟᱱᱟ, ᱠᱚᱢ ᱫᱷᱟᱨᱟ ᱛᱟᱵᱚᱱ ᱵᱤᱞᱟᱹᱛᱤ ᱠᱚ᱾ ᱛᱚ ᱫᱮᱞᱟ ᱞᱮᱜᱮ ᱵᱚᱱ, ᱡᱟᱹᱯᱩᱫ ᱛᱮ ᱯᱟᱪᱷᱮ ᱚᱰᱚᱠᱚᱜᱼᱟ᱾ ᱟᱨ ᱵᱮᱸᱜᱟᱲ ᱠᱚᱫᱚ ᱛᱟᱵᱚᱱ ᱱᱚᱜᱼᱚᱭ ᱱᱚᱝᱠᱟ ᱵᱟᱧᱪᱟᱣ ᱜᱚᱫ ᱟᱠᱟᱱᱟ ᱱᱟᱜ᱾ ᱟᱨ ᱵᱮᱸᱜᱟᱲ ᱠᱚᱦᱚᱸ ᱛᱟᱵᱚᱱ ᱱᱚᱜᱼᱚᱭ ᱱᱚᱝᱠᱟ ᱥᱟᱠᱟᱢ ᱠᱚᱠᱚ ᱛᱤᱡᱩᱭᱮᱫᱼᱟ᱾ ᱛᱚ ᱨᱟᱱ ᱠᱚᱦᱚᱸ ᱱᱟᱜ ᱟᱹᱣᱨᱤᱧ ᱞᱟᱜᱟᱣᱟ᱾ ᱛᱚ ᱨᱟᱱ ᱠᱚᱦᱚᱸ ᱞᱟᱜᱟᱣ ᱦᱩᱭᱩᱜᱼᱟ, ᱪᱤᱠᱟᱹᱛᱮ ᱡᱚ ᱵᱟᱦᱟ ᱜᱚᱫᱚᱜ ᱞᱟᱹᱜᱤᱫ ᱛᱟᱵᱚᱱ᱾ ᱟᱨ ᱱᱚᱜᱼᱚᱭ ᱱᱚᱰᱮᱱᱟᱜ ᱵᱮᱸᱜᱟᱲ ᱠᱚᱦᱚᱸ ᱛᱚᱲᱟ ᱧᱚᱜ ᱠᱟᱱᱟ᱾ ᱱᱚᱜᱼᱚᱭ ᱛᱟᱵᱚᱱ᱾ ᱟᱨ ᱵᱤᱞᱟᱹᱛᱤ ᱛᱟᱵᱚᱱ ᱫᱚ ᱱᱚᱜᱼᱚᱭ ᱱᱚᱰᱮᱱᱟᱜ ᱤᱧ ᱛᱚᱲᱟ ᱧᱚᱜ ᱠᱟᱜᱼᱟ᱾ ᱱᱚᱜᱼᱚᱭ ᱱᱚᱣᱟ ᱦᱚᱸ ᱮᱛᱟᱝ ᱮᱛᱟᱝ ᱫᱷᱟᱨᱟ ᱜᱮ ᱚᱢᱚᱱ ᱠᱟᱱᱟ ᱛᱟᱵᱚᱱ᱾ ᱛᱚ ᱡᱟᱦᱟᱸ ᱛᱤᱱᱟᱹᱜ ᱦᱩᱭᱩᱜᱼᱟ ᱤᱱᱟᱹᱜ ᱨᱮᱦᱚᱸ᱾ ᱟᱨ ᱱᱚᱛᱮ ᱠᱷᱚᱲᱚᱢ ᱟᱲᱟᱜ ᱠᱚ ᱛᱟᱵᱚᱱ᱾ ᱟᱨ ᱱᱚᱛᱮ ᱨᱮ ᱯᱩᱨᱟᱹ ᱢᱟᱰᱤᱭᱟ ᱛᱟᱵᱚᱱ ᱡᱷᱩᱲ ᱟᱠᱟᱱᱟ᱾ ᱛᱚ ᱴᱷᱤᱠ ᱜᱮᱭᱟ, ᱞᱟ ᱦᱚᱪᱚᱭᱟᱹᱧ ᱪᱮ ᱛᱟᱵᱚᱱ, ᱱᱟᱥᱮᱱᱟᱜ ᱯᱟᱣᱟᱨ ᱴᱤᱞᱟᱨ ᱛᱤᱧ ᱥᱤ ᱧᱚᱜ ᱟᱭᱟ, ᱱᱚᱣᱟ ᱫᱚ ᱞᱟᱜᱮ ᱫᱷᱟᱨᱟ ᱦᱩᱭᱩᱜᱼᱟ᱾ ᱟᱨ ᱵᱟᱠᱷᱟᱱ ᱱᱚᱜᱼᱚᱭ ᱦᱚᱭᱨᱟᱱ ᱪᱟᱵᱟᱜᱼᱟ᱾ ᱱᱚᱣᱟ ᱰᱟᱠᱛᱚᱨ ᱥᱮᱴᱮᱨ ᱟᱠᱟᱱᱟ ᱛᱟᱵᱚᱱ᱾ ᱞᱚᱜᱚᱱ ᱜᱮ ᱛᱟᱜᱽᱲᱟᱜ ᱢᱟ, ᱱᱚᱜᱼᱚ ᱱᱚᱝᱠᱟ ᱨᱮᱯᱚ ᱨᱮᱯᱚᱜ ᱠᱟᱱ᱾ ᱟᱨ ᱱᱚᱛᱮ ᱨᱮ ᱱᱩᱭ ᱵᱚᱨᱚ ᱛᱮ ᱚᱠᱟᱨᱮ ᱩᱠᱩᱭᱮᱱᱟ? ᱠᱚᱛᱚ ᱠᱚᱛᱚ᱾ ᱦᱚᱲ ᱞᱮᱠᱟ ᱛᱟᱵᱚᱱ᱾ ᱱᱚᱛᱮ ᱵᱚᱨᱚ ᱛᱮ ᱫᱟᱹᱲᱮᱫ ᱛᱟᱵᱚᱱ᱾ ᱵᱚᱨᱚ ᱛᱮ ᱫᱟᱹᱲᱟ ᱫᱟ, ᱦᱮᱸ, ᱦᱮᱸ᱾ ᱫᱟᱹᱲᱟ ᱫᱟ, ᱦᱮᱸ, ᱥᱩᱭ ᱠᱟᱨᱛᱟ ᱦᱮ᱾ ᱨᱩᱣᱟᱹ ᱧᱚᱜᱚᱜ ᱠᱟᱱᱟᱭ ᱛᱟᱵᱚᱱ᱾ ᱰᱟᱠᱛᱚᱨᱮ ᱪᱮᱠ ᱠᱮᱫᱮᱭᱟ, ᱢᱮᱱᱮᱫᱼᱟ ᱨᱩᱣᱟᱹ ᱧᱚᱜᱚᱜ ᱠᱟᱱᱟᱭ, ᱚᱱᱟᱛᱮ ᱦᱚᱡᱚᱢ ᱵᱟᱭ ᱫᱟᱲᱮᱭᱟᱜ ᱠᱟᱱᱟ, ᱩᱞᱟᱹᱭᱮᱫᱼᱟᱭ᱾ ᱱᱤᱭᱟᱹ ᱛᱟᱵᱚᱱ ᱢᱟ ᱵᱟᱯᱞᱟ ᱥᱤᱡᱤᱱ ᱪᱟᱹᱞᱩ ᱟᱠᱟᱱᱟ᱾ ᱟᱨ ᱱᱚᱜᱼᱚᱭ ᱱᱚᱣᱟ ᱪᱮᱫ ᱠᱚᱱᱟᱜ ᱥᱟᱢᱟᱱᱤᱧ ᱟᱹᱜᱩ ᱠᱟᱜᱼᱟ, ᱪᱮᱫ ᱠᱚᱱᱟᱜ ᱵᱮᱱᱟᱣ ᱦᱩᱭᱩᱜ ᱠᱟᱱᱟ ᱛᱟᱵᱚᱱ, ᱚᱱᱟ ᱠᱚᱧ ᱫᱮᱠᱷᱟᱣ ᱟᱯᱮᱭᱟ᱾ ᱟᱨ ᱪᱮᱫ ᱵᱟᱠᱷᱟᱱ ᱱᱟᱜ ᱞᱮ ᱵᱮᱱᱟᱣᱮᱫᱼᱟ, ᱚᱱᱟ ᱦᱚᱸᱧ ᱞᱟᱹᱭ ᱟᱯᱮᱭᱟ᱾ ᱛᱚ ᱴᱷᱤᱠ ᱜᱮᱭᱟ, ᱪᱚᱞᱚ ᱵᱚᱱ ᱥᱴᱟᱨᱴ ᱩᱛᱟᱹᱨ ᱞᱮᱜᱮ᱾ ᱟᱨ ᱠᱟᱹᱢᱤ ᱫᱚ ᱛᱟᱵᱚᱱᱟ ᱱᱚᱜᱼᱚᱭ ᱞᱤᱧ ᱠᱷᱟᱸᱰᱤᱡᱮᱜᱼᱟ ᱯᱟᱭᱤᱯ᱾ ᱟᱨ ᱱᱚᱜᱼᱚ ᱱᱚᱰᱮᱧ ᱟᱹᱜᱩ ᱟᱠᱟᱫ ᱛᱟᱵᱚᱱᱟ᱾ ᱱᱚᱣᱟ ᱫᱚ ᱱᱟᱜ ᱵᱮᱱᱟᱣ ᱦᱩᱭᱩᱜ ᱛᱟᱵᱚᱱᱟ ᱥᱴᱮᱡᱽ ᱟᱫᱷᱟᱱ ᱫᱚ, ᱟᱨ ᱨᱟᱥᱛᱟ ᱫᱚ ᱱᱟᱜ ᱱᱚᱜᱼᱚᱭ ᱱᱚᱣᱟ ᱫᱚ ᱚᱱᱟ ᱜᱮᱴ ᱵᱟᱠᱷᱨᱟ ᱠᱷᱩᱱᱴᱤ ᱛᱟᱵᱚᱱ, ᱟᱨ ᱚᱱᱟ ᱯᱷᱩᱞ ᱨᱮᱱᱟᱜ ᱡᱟᱦᱟᱸ ᱱᱮᱛᱟᱨ ᱵᱟᱠᱚ ᱥᱟᱡᱟᱣᱮᱫ ᱛᱟᱵᱚᱱ ᱥᱴᱮᱡᱽ ᱠᱚᱨᱮ ᱟᱨ ᱵᱮᱫᱤ ᱠᱚᱨᱮ, ᱜᱮᱴ ᱠᱚᱨᱮ, ᱚᱱᱟ ᱵᱟᱠᱷᱨᱟ ᱱᱟᱜ ᱱᱚᱣᱟ ᱫᱚ ᱠᱷᱟᱹᱰᱤᱡ ᱪᱟᱹᱞᱩ ᱟᱠᱟᱱᱟ ᱛᱟᱵᱚᱱ᱾ ᱠᱷᱟᱹᱰᱤᱡ ᱴᱷᱤᱠ ᱠᱮᱜ ᱟᱹᱧ ᱱᱟᱜ, ᱟᱨ ᱢᱤᱥᱛᱨᱤ ᱵᱟᱨᱭᱟ ᱠᱤᱱ ᱦᱤᱡᱩᱜᱼᱟ ᱛᱟᱵᱚᱱ ᱱᱟᱜ, ᱩᱱᱠᱤᱱ ᱱᱟᱜ ᱠᱤᱱ ᱵᱮᱱᱟᱣ ᱜᱚᱫ ᱠᱟᱜᱼᱟ᱾ ᱛᱚ ᱤᱱᱟᱹᱜ ᱛᱮᱧ ᱠᱷᱟᱹᱰᱤᱡ ᱴᱷᱤᱠ ᱠᱟᱜᱼᱟ, ᱮᱱᱠᱷᱟᱱ ᱞᱟᱜᱮ ᱫᱷᱟᱨᱟ ᱦᱩᱭᱩᱜᱼᱟ ᱛᱟᱵᱚᱱ᱾ ᱟᱨ ᱱᱟᱜ ᱯᱨᱳᱜᱨᱟᱢ ᱜᱟᱯᱟ ᱢᱮᱱᱟᱜᱼᱟ, ᱛᱚ ᱚᱱᱟ ᱠᱷᱟᱹᱛᱤᱨ ᱱᱟᱜ ᱪᱷᱩᱴᱟᱹᱣ ᱦᱩᱭ ᱟᱠᱟᱱᱟ᱾ ᱛᱚ ᱠᱷᱟᱹᱰᱤᱡ ᱦᱩᱭ ᱞᱮᱜᱮ ᱵᱚ, ᱟᱨ ᱪᱮᱫ ᱞᱮᱠᱟᱱᱟᱜ ᱵᱮᱱᱟᱣ ᱦᱩᱭᱩᱜ ᱠᱟᱱᱟ ᱚᱱᱟᱧ ᱫᱮᱠᱷᱟᱣ ᱟᱯᱮᱭᱟ ᱛᱟᱵᱚᱱ᱾ ᱟᱨ ᱟᱹᱰᱤ ᱡᱳᱨ ᱥᱤᱛᱩᱝ ᱠᱟᱱᱟ ᱛᱟᱵᱚᱱ, ᱟᱨ ᱥᱤᱛᱩᱝ ᱨᱮ ᱠᱟᱹᱢᱤ ᱠᱟᱹᱢᱤ ᱛᱚ ᱪᱮᱫ ᱞᱮᱠᱟ ᱠᱚ ᱧᱮᱞᱚᱜ ᱠᱟᱱᱟ ᱛᱟᱵᱚᱱ ᱢᱮᱫᱦᱟ ᱠᱚ, ᱯᱩᱨᱟᱹ ᱰᱮᱧᱡᱟᱨ ᱜᱮ ᱛᱟᱵᱚᱱ᱾ ᱛᱚ ᱟᱫᱚ ᱱᱟᱥᱮᱱᱟᱜ ᱤᱧ ᱡᱤᱨᱟᱹᱣ ᱧᱚᱜ ᱠᱟᱛᱮ ᱛᱟᱵᱚᱱ ᱥᱚᱨᱜᱚᱲᱟ ᱵᱟᱡᱟᱨ ᱥᱮᱫ ᱤᱧ ᱪᱟᱞᱟᱣᱟ᱾ ᱛᱚ ᱚᱸᱰᱮ ᱢᱤᱫᱴᱟᱝ ᱟᱹᱰᱤ ᱢᱟᱨᱟᱝ ᱥᱟᱢᱟᱱᱤᱧ ᱟᱹᱜᱩ ᱟᱠᱟᱫ ᱛᱟᱵᱚᱱ, ᱡᱤᱱᱤᱥ ᱟᱹᱜᱩ ᱟᱠᱟᱫᱼᱟ, ᱟᱨ ᱟᱯᱮ ᱦᱚᱸᱧ ᱫᱮᱠᱷᱟᱣ ᱟᱯᱮᱭᱟ ᱛᱟᱵᱚᱱ᱾ ᱚᱱᱟ ᱫᱚ ᱪᱮᱫ ᱠᱟᱱᱟ ᱮᱱᱛᱮᱫ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱛᱚ ᱴᱷᱤᱠ ᱜᱮᱭᱟ, ᱪᱚᱞᱚ ᱵᱚᱱ ᱧᱮᱞ ᱞᱮᱜᱮ᱾ ᱟᱨ ᱱᱚᱜᱼᱚᱭ ᱱᱚᱰᱮ ᱱᱟᱜ ᱚᱱᱟ ᱫᱚ ᱛᱟᱵᱚᱱ, ᱟᱨ ᱱᱚᱣᱟ ᱫᱚ ᱱᱟᱜ ᱦᱩᱭᱩᱜ ᱠᱟᱱᱟ ᱟᱞᱮ ᱟᱹᱛᱩ ᱨᱮᱭᱟᱜ ᱛᱟᱵᱚᱱ ᱥᱚᱢᱟᱡᱽ ᱥᱤᱝᱨᱟᱹᱭ ᱮᱱᱰ ᱰᱨᱟᱢᱟ ᱠᱚᱢᱯᱤᱴᱤᱥᱚᱱ 2025, ᱵᱤᱨ ᱥᱤᱫᱩ ᱠᱟᱹᱱᱦᱩ ᱥᱟᱜᱮᱱ ᱜᱟᱶᱛᱟ, ᱟᱹᱛᱩ ᱦᱩᱭᱩᱜ ᱠᱟᱱᱟ ᱛᱟᱵᱚᱱ ᱵᱟᱲᱣᱟ ᱠᱚᱪᱟ, ᱟᱞᱮ ᱴᱷᱮᱱ ᱫᱚ ᱡᱚᱵᱟᱥ ᱜᱮ ᱦᱮᱱᱟᱜ ᱛᱟᱵᱚᱱ᱾ 17/6/2025 ᱛᱟᱵᱚᱱ, 50 ᱫᱚ ᱵᱟᱝᱟ᱾ ᱟᱨ ᱚᱱᱠᱟ ᱫᱚ ᱱᱟᱜ ᱵᱟᱨᱥᱤᱧ ᱯᱨᱳᱜᱨᱟᱢ ᱢᱮᱱᱟᱜᱼᱟ ᱛᱟᱵᱚᱱ᱾ ᱟᱨ ᱚᱱᱮ ᱛᱟᱵᱚᱱ ᱮᱰ ᱢᱟᱯᱮ ᱧᱮᱞᱮᱫ ᱜᱮᱭᱟ, ᱵᱟᱲᱣᱟ ᱠᱚᱪᱟ, ᱯᱳᱥᱴ ᱥᱚᱨᱚᱜᱚᱲᱟ, ᱵᱷᱟᱭᱟ ᱵᱤᱡᱮᱛᱟᱲᱟ, ᱰᱤᱥ ᱢᱚᱭᱩᱨᱵᱷᱚᱸᱡᱽ, ᱯᱤᱱ ᱱᱚᱢᱵᱚᱨ ᱦᱩᱭᱩᱜ ᱠᱟᱱᱟ 757048᱾ ᱟᱨ ᱰᱮ ᱯᱨᱳᱜᱨᱟᱢ ᱦᱩᱭᱩᱜ ᱠᱟᱱᱟ ᱛᱟᱵᱚᱱ ᱫᱤᱱ ᱵᱮᱲᱟ ᱥᱚᱢᱟᱡᱽ ᱥᱤᱝᱨᱟᱹᱭ ᱦᱮᱯᱨᱟᱣ᱾ ᱯᱷᱟᱥᱴ ᱮᱱᱴᱨᱤ ᱯᱷᱤ ᱛᱟᱵᱚᱱ ᱢᱮᱱᱟᱜᱼᱟ 1000 ᱴᱟᱠᱟ, ᱟᱨ ᱯᱷᱟᱥᱴ ᱯᱨᱟᱭᱤᱡᱽ ᱢᱮᱱᱟᱜᱼᱟ 5000, ᱥᱮᱠᱮᱱᱰ 4000, ᱛᱷᱟᱨᱰ 3000, ᱯᱷᱳᱨᱛᱷ 2000᱾ ᱟᱨ ᱱᱚᱣᱟ ᱯᱟᱦᱴᱟ ᱨᱮ ᱛᱟᱵᱚᱱ ᱢᱮᱱᱟᱜᱼᱟ ᱱᱟᱭᱤᱴ ᱯᱨᱳᱜᱨᱟᱢ᱾ ᱱᱟᱭᱤᱴ ᱯᱨᱳᱜᱨᱟᱢ 17/6/2025 ᱧᱤᱫᱟᱹ ᱛᱟᱵᱚᱱ ᱱᱟᱜ᱾ ᱟᱨ ᱮᱱᱴᱨᱤ ᱯᱷᱤ ᱢᱮᱱᱟᱜᱼᱟ 3001 ᱴᱟᱠᱟ ᱛᱟᱵᱚᱱ᱾ ᱟᱨ ᱯᱨᱟᱭᱤᱡᱽ ᱢᱮᱱᱟᱜᱼᱟ, ᱚᱠᱟ ᱞᱮᱠᱟ ᱠᱚ ᱚᱞ ᱠᱮᱫᱼᱟ ᱛᱟᱵᱚᱱ ᱱᱩᱠᱩ ᱤᱭᱟᱹ ᱵᱟᱞᱟ ᱫᱚ, ᱪᱮ ᱵᱟᱝ ᱴᱷᱤᱠ ᱜᱮᱠᱚ ᱚᱞ ᱟᱠᱟᱫ ᱛᱟᱵᱚᱱ᱾ ᱯᱷᱟᱥᱴ ᱯᱨᱟᱭᱤᱡᱽ ᱢᱮᱱᱟᱜᱼᱟ 20,000, ᱥᱮᱠᱮᱱᱰ ᱢᱮᱱᱟᱜᱼᱟ 18,000, ᱛᱷᱟᱨᱰ ᱢᱮᱱᱟᱜᱼᱟ 16,000, ᱯᱷᱳᱨᱛᱷ ᱢᱮᱱᱟᱜᱼᱟ 14,000, ᱯᱷᱤᱯᱛᱷ ᱢᱮᱱᱟᱜᱼᱟ 11,000, ᱥᱤᱠᱥᱛᱷ ᱢᱮᱱᱟᱜᱼᱟ 9,000, ᱥᱟᱛ ᱨᱮ ᱢᱮᱱᱟᱜ ᱛᱟᱵᱚᱱ 7,000, ᱟᱴ ᱨᱮ ᱢᱮᱱᱟᱜᱼᱟ 6,000᱾ ᱟᱨ ᱥᱯᱮᱥᱟᱞ ᱦᱩᱭᱩᱜ ᱠᱟᱱᱟᱭ ᱛᱟᱵᱚᱱᱟ, ᱱᱩᱭ ᱦᱤᱡᱩᱜ ᱠᱟᱱᱟ ᱵᱟᱥᱠᱮ ᱥᱟᱣᱩᱱᱰ᱾ ᱟᱨ ᱱᱚᱜᱼᱚ ᱱᱚᱣᱟ ᱠᱚᱨᱮᱱᱟᱜ ᱢᱮᱱᱟᱜᱼᱟ ᱛᱟᱵᱚᱱ ᱱᱚᱢᱵᱚᱨ ᱠᱚ, ᱚᱠᱚᱭ ᱠᱚ ᱡᱳᱜᱟᱡᱳᱜᱽ ᱥᱟᱱᱟ ᱯᱮ ᱠᱷᱟᱱ ᱥᱮᱠᱨᱮᱴᱟᱨᱤ ᱯᱨᱮᱥᱤᱰᱮᱱᱴ ᱠᱚᱣᱟᱜ, ᱵᱷᱟᱭᱤᱥ ᱯᱨᱮᱥᱤᱰᱮᱱᱴ ᱠᱚᱣᱟᱜ ᱱᱚᱢᱵᱚᱨ ᱠᱚ ᱢᱮᱱᱟᱜᱼᱟ᱾ ᱟᱨ ᱱᱚᱜᱼᱚ ᱱᱚᱰᱮ ᱛᱟᱵᱚᱱ ᱯᱷᱳᱱ ᱯᱮ ᱱᱚᱢᱵᱚᱨ, ᱮᱰᱵᱷᱟᱱᱥ ᱠᱚ ᱮᱢ ᱥᱟᱱᱟ ᱯᱮ ᱠᱷᱟᱱ ᱱᱟᱜ ᱮᱢ ᱯᱮ ᱛᱟᱵᱚᱱ᱾ ᱟᱨ ᱞᱚᱴᱨᱤ ᱦᱤᱞᱳᱜ ᱜᱮ ᱱᱟᱜ ᱛᱟᱵᱚᱱ ᱯᱷᱩᱞ ᱯᱮᱰ ᱦᱟᱛᱟᱜᱼᱟ, ᱛᱟᱨᱯᱚᱨᱮ ᱚᱱᱟ ᱞᱚᱴᱨᱤ ᱦᱩᱭᱩᱜᱼᱟ᱾ ᱟᱨ ᱞᱚᱴᱨᱤ ᱰᱮᱴ ᱫᱚ ᱱᱟᱜ ᱱᱚᱰᱮ ᱫᱚ ᱵᱟᱭ ᱚᱞ ᱠᱟᱱᱟ ᱯᱟᱞᱮ ᱛᱟᱵᱚᱱ, ᱵᱟᱝ ᱚᱞ ᱠᱟᱱᱟ ᱛᱟᱵᱚᱱ᱾ ᱞᱚᱴᱨᱤ ᱰᱮᱴ ᱦᱩᱭᱩᱜ ᱠᱟᱱᱟ 12/6/2025᱾ ᱛᱚ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱛᱟᱦᱮᱸ ᱞᱮᱱᱟ ᱟᱞᱮ ᱟᱹᱛᱩ ᱨᱮᱭᱟᱜ ᱡᱟᱛᱨᱟ ᱯᱨᱳᱜᱨᱟᱢ᱾ ᱛᱚ ᱥᱟᱱᱟᱢ ᱠᱚ ᱦᱤᱡᱩᱜ ᱢᱟ ᱛᱟᱵᱚᱱ, ᱡᱟᱦᱟᱸ ᱛᱤᱱᱟᱹᱜ ᱜᱮ ᱥᱮᱨᱮᱧ ᱨᱩᱥᱤᱠᱤᱭᱟᱹ ᱵᱚᱭᱦᱟ ᱢᱤᱥᱤ ᱠᱚ ᱢᱮᱱᱟᱜ ᱵᱚᱱ ᱟᱨ ᱧᱮᱧᱮᱞᱤᱭᱟᱹ ᱠᱚ᱾ ᱟᱨ ᱡᱟ ᱫᱚ ᱛᱟᱦᱮᱱ ᱰᱮᱱᱥ ᱠᱚ ᱥᱮᱨᱮᱧ ᱠᱚ ᱦᱩᱭᱩᱜᱼᱟ ᱛᱟᱵᱚᱱ᱾ ᱡᱟ ᱫᱚ ᱛᱟᱦᱮᱱ ᱯᱷᱟᱥᱴ ᱦᱤᱞᱳᱜ ᱛᱟᱦᱮᱱᱟ ᱛᱟᱵᱚᱱ ᱥᱮᱨᱮᱧ ᱦᱮᱯᱨᱟᱣ ᱟᱨ ᱰᱮᱱᱥ ᱠᱚᱢᱯᱤᱴᱤᱥᱚᱱ, ᱟᱨ ᱫᱚᱥᱟᱨ ᱦᱤᱞᱳᱜ ᱛᱟᱦᱮᱱᱟ ᱛᱟᱵᱚᱱ ᱥᱤᱝᱨᱟᱹᱭ ᱠᱚ ᱛᱟᱦᱮᱱ ᱟᱨ ᱰᱨᱟᱢᱟ ᱠᱚ᱾ ᱛᱚ ᱱᱤᱭᱟᱹ ᱫᱷᱟᱣ ᱫᱚ ᱱᱟᱜ ᱵᱟᱨᱭᱟ ᱫᱚᱠᱚ ᱠᱮᱱᱥᱮᱞ ᱟᱠᱟᱫ ᱛᱟᱵᱚᱱ ᱟᱵᱚᱨᱮᱱ ᱠᱞᱟᱵᱽ ᱠᱚᱲᱟ ᱠᱚ᱾ ᱛᱚ ᱚᱱᱟ ᱠᱷᱟᱹᱛᱤᱨ ᱱᱟᱜ ᱱᱤᱭᱟᱹ ᱫᱷᱟᱣ ᱫᱚ ᱟᱹᱰᱤ ᱫᱤᱱ ᱠᱷᱚᱱ ᱵᱚᱱᱫ ᱞᱮᱱᱟ ᱛᱟᱦᱮᱸᱫ ᱰᱨᱟᱢᱟ ᱠᱚᱢᱯᱤᱴᱤᱥᱚᱱ, ᱚᱱᱟᱛᱮ ᱱᱟᱜ ᱱᱤᱭᱟᱹ ᱫᱷᱟᱣ ᱫᱚ ᱛᱟᱵᱚᱱ ᱰᱨᱟᱢᱟ ᱠᱚᱢᱯᱤᱴᱤᱥᱚᱱ ᱫᱚᱦᱚ ᱟᱠᱟᱱᱟ᱾ ᱛᱚ ᱢᱟᱨᱟᱝ ᱵᱟᱡᱮᱴ ᱛᱮᱜᱮ ᱱᱟᱜ᱾ ᱛᱚ ᱪᱮᱫ ᱞᱮᱠᱟᱱᱟᱜ ᱯᱟᱨᱴᱤ ᱠᱚ ᱦᱤᱡᱩᱜ ᱠᱟᱱᱟ ᱚᱱᱟ ᱢᱟ ᱱᱟᱜ ᱥᱮᱴᱮᱨ ᱞᱮᱱ ᱴᱷᱤᱠᱟᱹᱜᱼᱟ ᱛᱟᱵᱚᱱ᱾ ᱟᱨ ᱡᱟᱦᱟᱸᱭ ᱜᱮ ᱱᱟᱜ ᱯᱮ ᱧᱮᱞᱮᱫ ᱛᱟᱵᱚᱱ ᱰᱨᱟᱢᱟ ᱨᱩᱥᱤᱠᱤᱭᱟᱹ ᱠᱷᱮᱞᱳᱰᱤᱭᱟᱹ ᱵᱚᱭᱦᱟ ᱠᱚ ᱛᱟᱵᱚᱱ, ᱱᱤᱦᱟᱹᱛ ᱥᱮᱴᱮᱨᱚᱜ ᱢᱟ ᱟᱨ ᱱᱚᱰᱮ ᱠᱷᱚᱱ ᱯᱨᱟᱭᱤᱡᱽ ᱛᱟᱵᱚᱱ ᱤᱫᱤ ᱢᱟ᱾ ᱛᱚ ᱴᱷᱤᱠ ᱜᱮᱭᱟ, ᱟᱨ ᱠᱟᱹᱢᱤ ᱵᱟᱲᱟ ᱞᱮᱜᱮ ᱵᱚ᱾ ᱟᱨ ᱯᱷᱟᱭᱱᱟᱞ ᱛᱟᱵᱚᱱ ᱠᱟᱹᱢᱤ ᱮᱛᱚᱦᱚᱵ ᱩᱛᱟᱹᱨ ᱮᱱᱟ᱾ ᱟᱨ ᱱᱟᱛᱮ ᱜᱟᱹᱰᱤ ᱠᱚ ᱛᱟᱵᱚᱱ ᱵᱟᱦᱨᱮ ᱥᱮᱫ ᱤᱧ ᱚᱰᱚᱠ ᱠᱟᱜᱼᱟ, ᱵᱟᱱᱟᱨ ᱜᱟᱹᱰᱤ᱾ ᱟᱨ ᱚᱱᱛᱮ ᱨᱮ ᱠᱷᱟᱸᱭ ᱠᱷᱟᱸᱭ ᱪᱟᱹᱞᱩ ᱟᱠᱟᱱᱟ ᱛᱟᱵᱚᱱ᱾ ᱛᱚ ᱚᱱᱛᱮ ᱜᱮᱵᱚ ᱪᱟᱞᱟᱣ ᱞᱮᱱ ᱜᱮ, ᱪᱮᱫ ᱞᱮᱠᱟ ᱠᱤᱱ ᱵᱮᱱᱟᱣᱮᱫᱼᱟ ᱢᱤᱥᱛᱨᱤ ᱛᱟᱵᱚᱱ ᱱᱟᱜ, ᱧᱮᱞ ᱞᱮᱜᱮ ᱵᱚ᱾ ᱢᱤᱫᱴᱟᱝ ᱫᱚ ᱱᱟᱜ ᱠᱚᱢᱯᱞᱤᱴ ᱮᱱᱟ ᱛᱟᱵᱚᱱ ᱵᱮᱰ ᱫᱚ, ᱟᱨ ᱦᱟᱱᱛᱮ ᱨᱮ ᱢᱤᱫᱴᱟᱝ ᱪᱟᱹᱞᱩ ᱟᱠᱟᱱᱟ᱾ ᱱᱚᱛᱮ ᱨᱮ ᱢᱤᱫ ᱦᱚᱲ ᱫᱚ ᱜᱮᱜᱮᱫ ᱮ ᱪᱷᱩᱴᱟᱹᱣ ᱟᱠᱟᱱᱟ ᱛᱟᱵᱚᱱ᱾ ᱟᱨ ᱪᱮᱫ ᱠᱚ ᱢᱮᱛᱟᱜᱼᱟ, ᱠᱷᱩᱱᱴᱤ ᱚᱱᱟ ᱵᱟᱦᱟ ᱥᱟᱡᱟᱣ ᱵᱟᱠᱷᱨᱟ ᱫᱚ ᱟᱹᱣᱨᱤᱭᱟᱜᱼᱟ ᱱᱟᱜ᱾ ᱴᱷᱤᱠ ᱜᱮᱭᱟ, ᱵᱮᱱᱟᱣ ᱦᱩᱭ ᱞᱮᱜᱮ ᱛᱟᱵᱚᱱ ᱪᱮᱫ ᱞᱮᱠᱟᱱᱟᱜ ᱦᱩᱭᱩᱜ ᱠᱟᱱᱟ᱾ ᱟᱨ ᱱᱤᱛᱚᱜ ᱛᱟᱵᱚᱱ ᱵᱚᱱ ᱪᱟᱞᱟᱣ ᱧᱚᱜᱚᱜᱼᱟ ᱡᱟᱦᱟᱸ ᱨᱮᱱᱟᱜ ᱯᱨᱳᱜᱨᱟᱢ ᱞᱮ ᱥᱟᱵ ᱟᱠᱟᱫᱼᱟ, ᱚᱸᱰᱮ ᱜᱮ ᱡᱚᱛᱚ ᱦᱚᱲᱤᱧ ᱤᱫᱤ ᱯᱮᱭᱟ ᱛᱟᱵᱚᱱ᱾ ᱧᱮᱞ ᱟᱵᱚ ᱪᱮᱫ ᱞᱮᱠᱟ ᱞᱮ ᱠᱚᱨᱟᱣ ᱟᱠᱟᱫᱼᱟ ᱟᱨ ᱡᱟᱦᱟᱱᱟᱜ ᱵᱮᱱᱟᱣ ᱠᱮᱜᱼᱟ ᱞᱮ ᱛᱟᱵᱚᱱ, ᱚᱱᱟᱛᱮ ᱪᱮᱫ ᱞᱮᱠᱟᱱᱟᱜ ᱞᱮ ᱥᱟᱡᱟᱣ ᱟᱠᱟᱫᱼᱟ᱾ ᱛᱚ ᱪᱚᱞᱚ ᱵᱚᱱ ᱥᱮᱴᱮᱨ ᱞᱮᱱ ᱜᱮᱵᱚ ᱡᱟᱦᱟᱸ ᱨᱮᱱᱟᱜ ᱵᱟᱯᱞᱟ ᱦᱩᱭᱩᱜ ᱠᱟᱱᱟ᱾ ᱵᱚᱱᱫ ᱠᱚᱨᱟ᱾ ᱟᱨ ᱱᱚᱜᱼᱚᱭ ᱱᱚᱝᱠᱟ ᱛᱟᱦᱮᱸ ᱞᱮᱱᱟ ᱛᱟᱵᱚᱱ ᱛᱮᱦᱮᱧᱟᱜ ᱵᱷᱤᱰᱤᱭᱳ᱾ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮᱫ ᱯᱮ ᱞᱟᱹᱭᱟ᱾ ᱟᱨ ᱟᱹᱰᱤ ᱫᱤᱱ ᱛᱟᱵᱚᱱ ᱵᱷᱤᱰᱤᱭᱳ ᱠᱷᱚᱱ ᱤᱧ ᱟᱫ ᱞᱮᱱᱟ ᱛᱟᱦᱮᱸᱫ, ᱛᱚ ᱟᱫᱚ ᱦᱟᱱᱟ ᱤᱧ ᱮᱦᱚᱵ ᱟᱠᱟᱫᱼᱟ᱾ ᱛᱚ ᱪᱮᱫ ᱞᱮᱠᱟᱱᱟᱜ ᱵᱩᱡᱷᱟᱹᱜ ᱠᱟᱱᱟ, ᱱᱤᱦᱟᱹᱛ ᱠᱚᱢᱮᱱᱴ ᱠᱟᱛᱮᱫ ᱯᱮ ᱞᱟᱹᱭᱟ᱾ ᱟᱨ ᱱᱚᱣᱟ ᱪᱮᱱᱮᱞ ᱨᱮ ᱡᱟᱦᱟᱸ ᱜᱮ ᱱᱟᱜ ᱯᱮ ᱱᱟᱣᱟ ᱜᱮᱭᱟ ᱛᱟᱵᱚᱱ, ᱪᱮᱱᱮᱞ ᱠᱚ ᱥᱟᱵᱥᱠᱨᱟᱭᱤᱵᱽ ᱠᱟᱜ ᱯᱮ ᱛᱟᱵᱚᱱ ᱟᱨ ᱵᱮᱞ ᱟᱭᱠᱚᱱ ᱠᱚ ᱚᱛᱟ ᱠᱟᱜ ᱯᱮ᱾ ᱱᱚᱝᱠᱟ ᱜᱮ ᱱᱟᱣᱟ ᱱᱟᱣᱟ ᱵᱷᱤᱰᱤᱭᱳ ᱞᱤᱧ ᱟᱹᱜᱩᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱵᱚᱱ ᱢᱩᱪᱟᱹᱫᱟ᱾ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱡᱚᱦᱟᱨ ᱜᱮ᱾